ᱛᱚ ᱥᱟᱱᱟᱢ ᱫᱤᱥᱚᱢ ᱦᱚᱲ ᱠᱚ, ᱛᱮᱦᱮᱧ ᱡᱟᱦᱟᱸ ᱠᱷᱚᱵᱚᱨ ᱟᱛᱮᱫ ᱟᱯᱮ ᱠᱚ ᱛᱟᱞᱟᱨᱤᱧ ᱥᱚᱫᱚᱨ ᱟᱠᱟᱱᱟ, ᱚᱱᱟ ᱫᱚ ᱱᱚᱣᱟ ᱠᱟᱱ ᱜᱮᱭᱟ᱾ ᱦᱚᱸᱜᱼᱚᱭ ᱡᱮ ᱟᱵᱚ ᱵᱚᱱ ᱧᱮᱞ ᱧᱟᱢᱮᱜᱼᱟ, ᱟᱵᱚᱣᱟᱜ ᱥᱟᱱᱛᱟᱲ ᱥᱟᱶᱛᱟᱢ ᱞᱟᱹᱭ ᱠᱮᱫ, ᱥᱮ ᱟᱵᱚᱣᱟᱜ ᱡᱟᱦᱟᱸ ᱫᱚ ST ᱜᱟᱛᱟᱠ ᱨᱮᱱ ᱦᱚᱲ, ᱡᱟᱦᱟᱸᱭ ᱫᱚ ᱟᱹᱫᱤᱵᱟᱹᱥᱤ ᱠᱚ, ᱛᱮᱦᱮᱧ ᱟᱵᱚ ᱠᱚ ᱛᱟᱞᱟᱨᱮ ᱱᱚᱝᱠᱟᱱ ᱱᱚᱝᱠᱟᱱ ᱯᱚᱨᱚᱵᱽ ᱵᱚᱱ ᱧᱮᱧᱟᱢᱮᱜᱼᱟ, ᱡᱟᱦᱟᱸ ᱫᱚ ᱵᱟᱦᱟ, ᱥᱚᱨᱦᱟᱭ, ᱢᱟᱜ ᱢᱚᱬᱮ ᱥᱮ ᱫᱟᱸᱥᱟᱭ᱾ ᱛᱚ ᱥᱟᱱᱟᱢ ᱠᱚᱴᱷᱮᱱ ᱱᱚᱣᱟ ᱜᱮ ᱞᱟᱹᱞᱟᱹᱭ ᱛᱮᱱᱟᱜ, ᱡᱟᱦᱟᱸ ᱛᱟᱵᱚᱱ ᱫᱟᱸᱥᱟᱭ, ᱫᱟᱸᱥᱟᱭ ᱫᱚ ᱟᱵᱚᱣᱟᱜ ᱥᱩᱠ ᱨᱮᱱᱟᱜ ᱫᱚ ᱵᱟᱝ ᱠᱟᱱᱟ, ᱫᱟᱸᱥᱟᱭ ᱫᱚ ᱫᱩᱠ ᱨᱮᱱᱟᱜ ᱠᱟᱱᱟ᱾ ᱚᱱᱟ ᱛᱮᱜᱮ ᱠᱚ ᱢᱮᱛᱟᱜᱼᱟ ᱱᱚᱣᱟ ᱫᱚ ᱫᱩᱠ ᱫᱟᱸᱥᱟᱭ᱾ ᱪᱮᱫᱟᱜ ᱫᱟᱸᱥᱟᱭ ᱨᱮᱜᱮ ᱟᱵᱚ ᱥᱟᱱᱟᱢ ᱠᱚᱲᱟ ᱦᱚᱯᱚᱱ ᱥᱟᱹᱲᱤ ᱛᱮᱠᱚ ᱵᱟᱸᱫᱮᱱᱟ? ᱪᱮᱫᱟᱜ ᱠᱚ ᱵᱟᱸᱫᱮᱱᱟ? ᱟᱨᱚ ᱛᱚ ᱟᱭᱢᱟ ᱜᱟᱱ ᱫᱤᱱ ᱢᱮᱱᱟᱜᱼᱟ, ᱟᱭᱢᱟ ᱜᱟᱱ ᱥᱚᱢᱚᱭ ᱢᱮᱱᱟᱜᱼᱟ, ᱢᱮᱱᱠᱷᱟᱱ ᱪᱮᱫᱟᱜ ᱫᱟᱸᱥᱟᱭ ᱨᱮᱜᱮ ᱪᱮᱫᱟᱜ ᱱᱚᱝᱠᱟᱱ ᱥᱟᱡᱽ ᱛᱮᱠᱚ ᱥᱟᱡᱚᱜᱼᱟ, ᱡᱟᱦᱟᱸ ᱫᱚ ᱛᱤᱨᱞᱟᱹ ᱦᱚᱯᱚᱱᱟᱜ ᱥᱟᱡᱽ ᱥᱟᱯᱟᱵ ᱛᱮᱠᱚ ᱥᱟᱹᱛᱚᱜᱼᱟ ᱫᱟᱸᱥᱟᱭ ᱨᱮ? ᱚᱱᱟ ᱨᱮᱱᱟᱜ ᱠᱟᱨᱚᱱ ᱫᱚ ᱱᱚᱣᱟ ᱠᱟᱱᱟ᱾ ᱢᱤᱫ ᱚᱠᱛᱚ ᱛᱟᱦᱮᱸ ᱠᱟᱱᱟ, ᱡᱟᱦᱟᱸ ᱫᱚ ᱛᱤᱱᱟᱹᱜ ᱡᱩᱜᱽ ᱡᱩᱜᱽ ᱥᱟᱞ ᱨᱮ ᱪᱚᱝ, ᱡᱟᱦᱟᱸ ᱦᱤᱞᱳᱜ ᱟᱵᱚ ᱟᱹᱫᱤᱵᱟᱹᱥᱤ, ᱡᱟᱦᱟᱸ ᱫᱚ ST, ST ᱢᱚᱛᱞᱚᱵ ᱥᱩᱫᱷᱩ ᱥᱟᱱᱛᱟᱲ ᱥᱩᱢᱩᱝ ᱫᱚ ᱵᱟᱝ, ᱢᱩᱱᱰᱟ, ᱳᱨᱟᱝ, ᱦᱳ, ᱵᱷᱩᱢᱤᱡᱽ, ᱠᱷᱟᱲᱤᱭᱟ, ᱵᱤᱨ ᱦᱚᱲ, ᱥᱟᱱᱛᱟᱲ, ᱢᱟᱦᱞᱮ, ᱚᱱᱟ ᱥᱟᱶᱛᱮ ᱟᱨ ᱢᱤᱫ ᱜᱟᱛᱟᱠ ᱨᱮᱱ ᱦᱚᱲ ᱢᱮᱱᱟᱜ ᱠᱚᱣᱟ, ᱡᱟᱦᱟᱸᱭ ᱫᱚ ᱚᱥᱩᱨ ᱡᱟᱹᱛ᱾ ᱱᱩᱠᱩ ᱦᱚᱸ ᱟᱵᱚᱣᱟᱜ ST ᱜᱟᱛᱟᱠ ᱨᱮᱠᱚ ᱯᱟᱲᱟᱜ ᱠᱟᱱᱟ, ᱥᱮ ᱱᱩᱠᱩ ᱦᱚᱸ ᱟᱹᱫᱤᱵᱟᱹᱥᱤ ᱠᱟᱱᱟ ᱠᱚ᱾ ᱫᱟᱸᱥᱟᱭ ᱤᱫᱤ ᱠᱟᱛᱮᱫ ᱤᱧ ᱡᱟᱦᱟᱸ ᱟᱯᱮ ᱴᱷᱮᱱ ᱥᱟᱸᱫᱮᱥ ᱤᱧ ᱯᱟᱥᱱᱟᱣ ᱟᱯᱮ ᱞᱟᱹᱜᱤᱫ, ᱱᱤᱛᱚᱜᱟᱜ ᱡᱩᱜᱽ ᱨᱮᱵᱚᱱ ᱧᱮᱞᱮᱜᱼᱟ, ᱟᱵᱚᱨᱮᱱ ᱡᱩᱣᱟᱹᱱ ᱠᱚᱲᱟ ᱠᱩᱲᱤ ᱠᱚ ᱥᱮ ᱡᱟᱦᱟᱸᱭ ᱠᱚ ᱵᱟᱠᱚ ᱵᱟᱲᱟᱭ ᱟᱠᱟᱫ ᱫᱟᱸᱥᱟᱭ ᱫᱚ ᱪᱮᱫ ᱠᱟᱱᱟ, ᱩᱱᱠᱩ ᱠᱚᱫᱚ ᱫᱤᱠᱩ ᱯᱩᱥᱤ ᱥᱮ ᱪᱷᱟᱹᱛᱤᱠ ᱡᱟᱹᱛ ᱞᱮᱠᱟ ᱥᱚᱥᱴᱤ, ᱥᱚᱯᱛᱚᱢᱤ, ᱚᱥᱴᱚᱢᱤ, ᱱᱚᱵᱚᱢᱤ, ᱫᱚᱥᱚᱢᱤ, ᱥᱟᱱᱟᱢ ᱞᱮᱠᱟᱱᱟᱜ ᱫᱤᱱ ᱨᱮ ᱫᱤᱠᱩ ᱯᱩᱥᱤ ᱞᱮᱠᱟ ᱥᱚᱯᱛᱚᱢᱤ ᱦᱤᱞᱳᱜ, ᱚᱥᱴᱚᱢᱤ ᱦᱤᱞᱳᱜ, ᱱᱚᱵᱚᱢᱤ ᱦᱤᱞᱳᱜ ᱥᱮ ᱫᱚᱥᱚᱢᱤ ᱦᱤᱞᱳᱜ ᱯᱨᱚᱛᱛᱮᱠ ᱢᱟᱦᱟ ᱨᱮᱜᱮ ᱟᱞᱟᱫᱟ ᱟᱞᱟᱫᱟ ᱱᱟᱣᱟ ᱱᱟᱣᱟ ᱡᱤᱱᱥ ᱯᱮᱱᱴ, ᱱᱟᱣᱟ ᱱᱟᱣᱟ ᱰᱨᱮᱥ ᱛᱮᱠᱚ ᱥᱟᱡᱚᱜ ᱠᱟᱱᱟ ᱟᱨ ᱠᱚ ᱮᱱᱡᱚᱭᱮᱜᱼᱟ, ᱨᱟᱹᱥᱠᱟᱹᱭᱮᱜᱼᱟ, ᱯᱷᱩᱨᱛᱤᱭᱮᱜᱼᱟ᱾ ᱢᱮᱱᱠᱷᱟᱱ ᱟᱹᱫᱤᱵᱟᱹᱥᱤ ᱠᱚ, ᱟᱵᱚ ᱯᱟᱸᱡᱟ ᱜᱚᱴᱟ ᱞᱟᱹᱠᱛᱤ ᱠᱟᱱᱟ ᱟᱵᱚᱣᱟᱜ ᱵᱩᱴᱟᱹ, ᱟᱵᱚᱣᱟᱜ ᱨᱮᱦᱮᱫ, ᱡᱮ ᱟᱵᱚ ᱫᱚ ᱚᱠᱟ ᱠᱷᱚᱱ ᱵᱚᱱ ᱵᱷᱩᱞᱠᱟᱹᱣ ᱨᱟᱠᱟᱵ ᱞᱮᱱᱟ ᱥᱮ ᱚᱠᱟ ᱠᱷᱚᱱ ᱵᱚᱱ ᱥᱤᱨᱡᱟᱹᱣ ᱟᱠᱟᱱᱟ, ᱵᱤᱨᱡᱟᱹᱣ ᱟᱠᱟᱱᱟ᱾ ᱫᱟᱸᱥᱟᱭ ᱫᱚ ᱱᱚᱣᱟ ᱞᱮᱠᱟᱛᱮ ᱫᱩᱠ ᱫᱟᱸᱥᱟᱭ ᱢᱮᱱᱚᱜᱚᱜ ᱠᱟᱱᱟ, ᱪᱮᱫᱟᱜ ᱥᱮ ᱥᱟᱱᱟᱢ ᱦᱚᱲ ᱜᱮᱵᱚᱱ ᱵᱟᱲᱟᱭᱟ, ᱚᱱᱞᱤ ᱯᱷᱚᱨ ᱫᱟᱸᱥᱟᱭ ᱨᱮᱜᱮ ᱦᱟᱭ ᱨᱮ ᱦᱟᱭ ᱨᱮ ᱥᱮᱨᱮᱧ ᱠᱟᱛᱮ ᱫᱤᱥᱚᱢ ᱠᱚ ᱫᱟᱬᱟᱱᱟ ᱫᱟᱸᱥᱟᱭ ᱮᱱᱮᱡ ᱮᱱᱮᱡ ᱛᱮ᱾ ᱢᱮᱱᱠᱷᱟᱱ ᱦᱮᱸ, ᱯᱩᱭᱞᱩ ᱨᱮ ᱱᱚᱣᱟ ᱠᱟᱛᱷᱟᱧ ᱨᱟᱹᱯᱩᱫᱮᱫ ᱛᱟᱵᱚᱱᱟ ᱡᱮ ᱫᱟᱸᱥᱟᱭ ᱨᱮ ᱥᱟᱹᱲᱤ ᱪᱮᱫᱟᱜ ᱠᱚ ᱵᱟᱸᱫᱮᱭᱟ᱾ ᱦᱚᱸᱜᱼᱚᱭ ᱡᱮ ᱟᱵᱚ ᱟᱹᱫᱤᱵᱟᱹᱥᱤ ᱠᱚ ᱛᱟᱞᱟᱨᱮ ᱢᱤᱫ ᱱᱚᱝᱠᱟᱱ ᱦᱚᱲᱮ ᱛᱟᱦᱮᱸ ᱠᱟᱱᱟ, ᱡᱟᱦᱟᱸᱭ ᱫᱚ ᱦᱟᱲᱟᱢ ᱦᱟᱯᱲᱟᱢ ᱠᱚᱣᱟᱜ ᱠᱟᱛᱷᱟ ᱞᱮᱠᱟᱛᱮ ᱤᱧᱤᱧ ᱛᱩᱢᱟᱹᱞ ᱧᱟᱢ ᱟᱠᱟᱫᱼᱟ, ᱡᱟᱦᱟᱸᱭ ᱫᱚᱭ ᱦᱩᱭᱩᱜ ᱠᱟᱱᱟ ᱦᱩᱫᱩᱲ ᱫᱩᱨᱜᱟᱹ᱾ ᱱᱤᱛᱚᱜ ᱡᱟᱦᱟᱸᱭ ᱱᱚᱣᱟ ᱯᱩᱡᱟᱹ, ᱫᱩᱨᱜᱟᱹ ᱯᱩᱡᱟᱹ ᱥᱤᱡᱤᱱ ᱨᱮ ᱡᱟᱦᱟᱸᱭ ᱫᱚᱠᱚ ᱯᱩᱡᱟᱹᱭᱮ ᱠᱟᱱ, ᱡᱟᱦᱟᱸ ᱨᱮ ᱡᱚᱠᱷᱚᱱ ᱵᱚᱱ ᱯᱩᱡᱟᱹᱭᱟ, ᱢᱮᱱᱟᱠᱚ ᱥᱤᱢ ᱯᱩᱡᱟᱹ, ᱰᱟᱝᱨᱤ ᱯᱩᱡᱟᱹ, ᱠᱟᱰᱟ ᱯᱩᱡᱟᱹ, ᱩᱴ ᱯᱩᱡᱟᱹ, ᱚᱱᱠᱟᱜᱮ ᱫᱩᱨᱜᱟᱹ ᱠᱚ ᱯᱩᱡᱟᱹ ᱟᱠᱟᱫᱮᱭᱟ, ᱢᱮᱱᱫᱚ ᱦᱩᱫᱩᱲ ᱫᱩᱨᱜᱟᱹ᱾ ᱛᱚ ᱦᱩᱫᱩᱲ ᱫᱩᱨᱜᱟᱹ ᱫᱚᱭ ᱚᱠᱚᱭ ᱠᱟᱱᱟ? ᱦᱩᱫᱩᱲ ᱫᱩᱨᱜᱟᱹ ᱫᱚ ᱩᱱᱤ ᱢᱚᱦᱤᱥᱟᱥᱩᱨ᱾ ᱮᱠᱪᱩᱭᱮᱞᱤ ᱡᱟᱦᱟᱸᱭ ᱯᱩᱡᱟᱹ ᱦᱚᱲ ᱫᱚᱭ ᱦᱩᱭᱩᱜ ᱠᱟᱱᱟ ᱥᱟᱨᱚᱫᱟ ᱫᱮᱵᱤ, ᱟᱨ ᱡᱟᱦᱟᱸᱭ ᱠᱚ ᱯᱩᱡᱟᱹᱭᱮ ᱠᱟᱱ ᱩᱱᱤ ᱫᱚᱭ ᱦᱩᱭᱩᱜ ᱠᱟᱱᱟ ᱦᱩᱫᱩᱲ ᱫᱩᱨᱜᱟᱹ᱾ ᱦᱟᱲᱟᱢ ᱦᱟᱯᱲᱟᱢ ᱠᱚ ᱱᱚᱣᱟ ᱠᱟᱛᱷᱟ ᱠᱚ ᱞᱟᱹᱭ ᱥᱚᱫᱚᱨᱮᱜᱼᱟ ᱡᱮ ᱦᱩᱫᱩᱲ ᱫᱩᱨᱜᱟᱹ ᱫᱚ ᱵᱟᱝᱢᱟ ᱠᱟᱰᱟ ᱠᱤᱥᱟᱹᱬᱮ ᱛᱟᱦᱮᱸ ᱠᱟᱱᱟ, ᱟᱨ ᱩᱱᱤᱜᱮ ᱟᱹᱰᱤ ᱫᱟᱲᱮᱭᱟᱱ ᱦᱚᱲᱮ ᱛᱟᱦᱮᱸ ᱠᱟᱱᱟ᱾ ᱱᱤᱛᱚᱜ ᱡᱮᱢᱚᱱ ᱥᱤᱫᱷᱩ, ᱠᱟᱹᱱᱩ, ᱪᱟᱸᱫᱽ, ᱵᱷᱟᱭᱨᱚᱵ, ᱛᱤᱞᱠᱟᱹ ᱵᱟᱵᱟ, ᱱᱩᱠᱩ ᱱᱤᱛᱚᱜ ᱡᱮᱢᱚᱱ ᱵᱚᱸᱜᱟ ᱵᱟᱨᱟᱵᱟᱨᱤ ᱵᱚᱱ ᱢᱟᱱᱟᱣᱮᱫ ᱠᱚᱣᱟ, ᱚᱱᱠᱟᱜᱮ ᱢᱤᱫ ᱵᱤᱫᱟᱹᱞ ᱩᱱᱤ ᱦᱩᱫᱩᱲ ᱫᱩᱨᱜᱟᱹ ᱦᱚᱸ ᱚᱱᱠᱟᱜᱮ ᱛᱟᱦᱮᱸ ᱠᱟᱱᱟ᱾ ᱟᱹᱰᱤᱜᱟᱱ ᱠᱟᱰᱟ ᱠᱚ ᱛᱟᱦᱮᱸ ᱠᱟᱱ ᱛᱟᱭᱟ, ᱠᱟᱰᱟ ᱠᱤᱥᱟᱹᱬᱮ ᱛᱟᱦᱮᱸ ᱠᱟᱱᱟ᱾ ᱩᱱᱤ ᱴᱷᱮᱱ ᱚᱠᱟ ᱡᱟᱹᱛ ᱯᱟᱹᱨᱤᱥ ᱨᱮᱱ ᱦᱚᱲ ᱜᱮ ᱛᱟᱯᱟᱢ ᱛᱮ ᱥᱮ ᱞᱟᱹᱲᱦᱟᱹᱭ ᱛᱮ ᱵᱟᱝᱠᱚ ᱚᱲᱮᱫ ᱛᱟᱦᱮᱸᱫ, ᱵᱟᱝᱠᱚ ᱫᱟᱲᱮᱭᱟᱭ ᱠᱟᱱ ᱛᱟᱦᱮᱸᱫ᱾ ᱩᱱ ᱚᱠᱛᱚ ᱨᱮ ᱪᱮᱫ ᱠᱚ ᱪᱮᱠᱟ ᱠᱮᱜᱼᱟ, ᱥᱟᱱᱟᱢ ᱦᱚᱲ ᱜᱮᱵᱚᱱ ᱵᱟᱲᱟᱭᱟ᱾ ᱡᱟᱦᱟᱸ ᱞᱮᱠᱟᱱ ᱠᱚᱲᱟ ᱦᱚᱯᱚᱱ ᱜᱮ ᱦᱩᱭ ᱦᱚᱪᱚᱣᱟᱱ, ᱠᱩᱲᱤ ᱦᱚᱯᱚᱱ ᱴᱷᱮᱡ ᱫᱚᱭ ᱵᱷᱟᱜᱟᱜ ᱜᱮᱭᱟ ᱥᱮ ᱠᱩᱲᱤ ᱦᱚᱯᱚᱱ ᱴᱷᱮᱡ ᱫᱚᱭ ᱵᱚᱫ ᱚᱪᱚᱜ ᱜᱮᱭᱟ᱾ ᱢᱮᱱᱠᱷᱟᱱ ᱡᱚᱠᱷᱚᱱ ᱤᱧ ᱦᱚᱸ ᱱᱚᱣᱟ ᱤᱫᱤ ᱠᱟᱛᱮᱫ ᱵᱟᱹᱧ ᱵᱟᱲᱟᱭ ᱠᱟᱱ ᱛᱟᱦᱮᱸ ᱠᱟᱱᱟ, ᱫᱩᱨᱜᱟᱹ ᱢᱮᱞᱟ ᱨᱮ ᱪᱟᱞᱟᱣ ᱠᱟᱛᱮᱫ ᱤᱧ ᱦᱚᱸ ᱫᱚᱢᱮᱧ ᱜᱚᱰᱮᱫ ᱛᱟᱦᱮᱸᱫ, ᱡᱚᱦᱟᱨᱮᱫ ᱛᱟᱦᱮᱸᱫ᱾ ᱟᱨ ᱡᱟᱦᱟᱸ ᱛᱤᱱᱟᱹᱜ ᱜᱮ ᱢᱚᱱ ᱠᱩᱥᱤ 1 ᱴᱟᱠᱟ 2 ᱴᱟᱠᱟᱧ ᱪᱟᱯᱟᱫ ᱜᱚᱫ ᱠᱟᱜ ᱠᱟᱱ ᱛᱟᱦᱮᱸᱫ᱾ ᱢᱮᱱᱠᱷᱟᱱ ᱡᱚᱠᱷᱚᱱᱤᱧ ᱵᱩᱡᱽ ᱠᱮᱜᱼᱟ ᱡᱮ ᱫᱟᱸᱥᱟᱭ ᱫᱚ ᱪᱮᱫ ᱠᱟᱱᱟ, All India Santal Education Council Board ᱨᱮᱱ ᱠᱳᱚᱨᱰᱤᱱᱮᱴᱚᱨ ᱢᱤᱫ ᱫᱤᱱ ᱤᱧᱮ ᱠᱩᱠᱞᱤ ᱞᱤᱫᱤᱧᱟ, "ᱟᱪᱪᱷᱟ ᱨᱟᱢᱞᱟᱞ ᱵᱟᱹᱵᱩ, ᱞᱟᱹᱭ ᱢᱮᱥᱮ, ᱫᱟᱸᱥᱟᱭ ᱯᱟᱛᱟ ᱨᱮᱫᱚ ᱚᱠᱟ ᱞᱮᱠᱟ ᱯᱮ ᱨᱟᱹᱥᱠᱟᱹᱭᱟ?" ᱢᱮᱱᱫᱟᱹᱧ, ᱜᱚᱢᱠᱮ, ᱟᱨ ᱟᱞᱚᱵᱮᱱ ᱞᱟᱹᱭᱟ, ᱫᱟᱸᱥᱟᱭ ᱨᱮᱫᱚ ᱟᱹᱞᱤᱧ ᱫᱚ ᱥᱚᱯᱛᱚᱢᱤ ᱦᱤᱞᱳᱜ ᱠᱷᱚᱱ ᱫᱚᱥᱚᱢᱤ ᱦᱟᱹᱵᱤᱡ ᱫᱟᱸᱥᱟᱭ ᱫᱟᱬᱟᱱ ᱞᱮ ᱪᱟᱞᱟᱜᱼᱟ, ᱫᱟᱸᱥᱟᱭ ᱞᱮ ᱮᱱᱮᱡᱼᱟ, ᱴᱟᱠᱟ ᱠᱟᱹᱣᱰᱤ ᱠᱚᱦᱚᱸ ᱞᱮ ᱧᱟᱢ ᱜᱮᱭᱟ᱾ ᱟᱨ ᱚᱱᱟ ᱴᱟᱠᱟ ᱠᱟᱹᱣᱰᱤ ᱠᱚ ᱟᱨᱡᱟᱣ ᱠᱟᱛᱮ ᱫᱩᱨᱜᱟᱹ ᱢᱮᱞᱟ ᱨᱮᱞᱮ ᱫᱟᱬᱟᱱᱟ, ᱞᱟᱹᱰᱩ ᱞᱮ ᱡᱚᱢᱟ, ᱟᱨ ᱮᱱᱮᱡ ᱥᱮᱨᱮᱧ ᱦᱚᱸ ᱦᱩᱭᱩᱜᱼᱟ ᱟᱞᱮ ᱴᱷᱮᱱ ᱚᱱᱟ ᱫᱩᱨᱜᱟᱹ ᱯᱩᱡᱟᱹ ᱞᱮᱥᱟᱲᱦᱮᱫ ᱛᱮ᱾ ᱟᱨ ᱟᱞᱮ ᱥᱩᱨ ᱥᱩᱯᱩᱨ ᱡᱟᱛᱨᱟ ᱯᱟᱛᱟ ᱠᱚᱦᱚᱸ ᱦᱩᱭᱩᱜᱼᱟ, ᱟᱹᱰᱤ ᱜᱮ ᱮᱱᱡᱚᱭ ᱨᱟᱹᱥᱠᱟᱹ ᱦᱩᱭᱩᱜᱼᱟ᱾ ᱢᱮᱱᱠᱷᱟᱱ ᱫᱩᱠ ᱨᱮᱱᱟᱜ ᱠᱟᱛᱷᱟ, ᱩᱱᱤ ᱜᱚᱢᱠᱮᱭᱟᱜ ᱢᱚᱪᱟ ᱠᱟᱛᱷᱟ ᱡᱚᱠᱷᱚᱱᱤᱧ ᱟᱸᱡᱚᱢ ᱠᱮᱜᱼᱟ ᱡᱮ ᱫᱟᱸᱥᱟᱭ ᱫᱚ ᱟᱵᱚᱣᱟᱜ ᱫᱚ ᱫᱩᱠ ᱫᱟᱸᱥᱟᱭ ᱠᱟᱱᱟ, ᱩᱱ ᱚᱠᱛᱚ ᱨᱮ, ᱩᱱ ᱵᱤᱫᱟᱹᱞ ᱨᱮ ᱩᱱᱤ ᱦᱩᱫᱩᱲ ᱫᱩᱨᱜᱟᱹ ᱡᱚᱠᱷᱚᱱ ᱡᱚᱛᱚ ᱠᱷᱚᱱ ᱫᱟᱲᱮᱭᱟᱱ ᱦᱚᱲᱮ ᱛᱟᱦᱮᱸ ᱠᱟᱱᱟ, ᱮᱴᱟᱜ ᱥᱚᱢᱟᱡᱽ ᱨᱮᱱ ᱦᱚᱲ ᱡᱚᱠᱷᱚᱱ ᱩᱱᱤ ᱵᱟᱠᱚ ᱠᱩᱥᱤᱭᱟᱫᱮᱭᱟ, ᱩᱱᱤᱭᱟᱜ ᱫᱟᱲᱮ, ᱩᱱᱤᱭᱟᱜ ᱥᱟᱦᱚᱥ, ᱩᱱᱤᱭᱟᱜ ᱵᱩᱫᱽᱫᱷᱤ ᱵᱷᱚᱨᱥᱟ ᱧᱮᱞᱛᱮ ᱟᱹᱰᱤ ᱠᱚ ᱮᱫᱽᱨᱮᱭᱮᱱᱟ᱾ ᱟᱫᱚ ᱩᱱᱤ ᱵᱚᱫᱷ ᱨᱮᱱᱟᱜ ᱠᱚ ᱪᱮᱥᱴᱟ ᱠᱮᱫᱟ᱾ ᱚᱱᱠᱟ ᱞᱮᱠᱟᱛᱮ ᱥᱟᱨᱚᱫᱟ ᱫᱮᱵᱤ ᱧᱩᱛᱩᱢᱟᱱ ᱢᱤᱫ ᱨᱩᱯᱚᱵᱟᱱ, ᱨᱩᱯ ᱡᱳᱣᱵᱚᱱ ᱠᱩᱲᱤ ᱠᱚ ᱧᱟᱢ ᱠᱮᱫᱮᱭᱟ ᱟᱨ ᱩᱱᱤᱭᱟᱜ ᱢᱮᱫ ᱨᱮᱠᱚ ᱫᱩᱞᱟᱹᱲ ᱥᱟᱹᱜᱟᱹᱭ ᱛᱮᱠᱚ ᱠᱷᱟᱫᱽᱞᱮ ᱠᱮᱫᱮᱭᱟ᱾ ᱟᱨ ᱥᱚᱥᱴᱤ, ᱥᱚᱯᱛᱚᱢᱤ, ᱚᱥᱴᱚᱢᱤ, ᱱᱚᱵᱚᱢᱤ ᱦᱤᱞᱳᱜ ᱫᱚ ᱟᱵᱚᱨᱮᱱ ᱦᱩᱫᱩᱲ ᱫᱩᱨᱜᱟᱹ ᱫᱚᱭ ᱵᱚᱫᱷ ᱚᱪᱚᱭᱮᱱᱟ᱾ ᱱᱚᱣᱟ ᱠᱚ ᱞᱟᱹᱭᱮᱜᱼᱟ ᱦᱟᱲᱟᱢ ᱦᱟᱯᱲᱟᱢ ᱠᱚ᱾ ᱢᱮᱱᱠᱷᱟᱱ ᱱᱚᱣᱟ ᱨᱮ ᱤᱧᱟᱹᱜ ᱦᱟᱛᱟᱝ ᱟᱹᱰᱤ ᱜᱟᱱ ᱜᱮ ᱜᱷᱟᱱᱴᱟᱜ ᱠᱟᱱᱟ, ᱥᱟᱹᱨᱤ ᱥᱮ ᱱᱟᱥᱮ? ᱱᱚᱣᱟ ᱫᱚ ᱞᱟᱹᱭ ᱠᱟᱛᱷᱟ ᱥᱮ ᱥᱟᱹᱨᱤᱜᱮ ᱱᱚᱣᱟ ᱨᱮᱱᱟᱜ ᱠᱤᱪᱷᱩ ᱛᱮᱛᱮᱫ ᱛᱮᱫ ᱟᱨᱚ ᱢᱮᱱᱟᱜᱼᱟ? ᱚᱱᱟ ᱞᱮᱠᱟᱛᱮ ᱤᱧ ᱥᱟᱨᱪ ᱠᱮᱜᱼᱟ ᱟᱵᱚᱣᱟᱜ ᱥᱳᱥᱟᱞ ᱢᱤᱰᱤᱭᱟ ᱨᱮ, ᱟᱵᱚᱣᱟᱜ ᱣᱤᱠᱤᱯᱤᱰᱤᱭᱟ ᱨᱮ, ᱟᱵᱚᱣᱟᱜ ᱜᱩᱜᱩᱞ ᱠᱨᱳᱢ ᱵᱨᱟᱣᱡᱟᱨ ᱠᱚᱨᱮ᱾ ᱧᱮᱞᱮᱫ ᱟᱹᱧ ᱥᱟᱹᱨᱤᱜᱮ ᱡᱮ ᱚᱥᱩᱨ ᱡᱟᱹᱛ ᱫᱚ ST ᱜᱟᱛᱟᱠ ᱨᱮᱱ ᱦᱚᱲ ᱠᱟᱱᱟ ᱠᱚ, ᱟᱵᱚ ᱟᱹᱫᱤᱵᱟᱹᱥᱤ ᱠᱟᱱᱟ ᱠᱚ᱾ ᱢᱟ ᱮᱱᱠᱷᱟᱱ ᱵᱚᱱ ᱟᱸᱡᱚᱢ ᱢᱟ ᱣᱤᱠᱤᱯᱤᱰᱤᱭᱟ ᱪᱮᱫ ᱮ ᱞᱟᱹᱭᱮᱜᱼᱟ᱾ असुर भारत में रहने वाली एक प्राचीन आदिवासी समुदाय है। असुर जनसंख्या का घनत्व मुख्यतः झारखंड और आंशिक रूप से पश्चिम बंगाल और उड़ीसा में है। झारखंड में असुर मुख्य रूप से गुमला, लोहरदगा, पलामू और लातेहार जिलों में निवास करते हैं। असुर जनजाति के तीन उपवर्ग हैं: बीर असुर, विरजिया असुर एवं अगरिया असुर। ᱟᱸᱡᱚᱢ ᱠᱮᱜᱼᱟ ᱵᱚᱱ᱾ ᱛᱚ ᱠᱟᱛᱷᱟ ᱫᱚ ᱱᱚᱣᱟ ᱜᱮ, ᱡᱚᱠᱷᱚᱱ ᱜᱮ ᱟᱵᱚᱨᱮᱱ ᱦᱩᱫᱩᱲ ᱫᱩᱨᱜᱟᱹᱭ ᱵᱚᱫᱷ ᱚᱪᱚᱭᱮᱱᱟ, ᱩᱱ ᱚᱠᱛᱚ ᱥᱟᱱᱟᱢ ᱠᱚᱲᱟ ᱦᱚᱯᱚᱱ ᱪᱩᱢᱩᱞ ᱪᱩᱢᱩᱞ ᱠᱚ ᱛᱟᱦᱮᱱ ᱠᱟᱱ ᱛᱟᱦᱮᱸᱫ᱾ ᱡᱚᱠᱷᱚᱱ ᱩᱱ ᱚᱠᱛᱚ ᱨᱮ ᱡᱟᱦᱟᱸᱭ ᱜᱮ ᱡᱩᱫᱤ ᱠᱚᱲᱟ ᱦᱚᱯᱚᱱ ᱠᱚ ᱧᱮᱞᱮᱫ ᱠᱚ ᱛᱟᱦᱮᱸᱫ, ᱡᱚᱛᱚ ᱦᱚᱲ ᱜᱮᱠᱚ ᱜᱚᱡᱮᱫ ᱠᱚ ᱛᱟᱦᱮᱸᱫ᱾ ᱚᱱᱟ ᱵᱚᱛᱚᱨ ᱛᱮ ᱠᱩᱲᱤ ᱦᱚᱯᱚᱱᱟᱜ ᱥᱟᱡᱽ ᱛᱮᱠᱚ ᱥᱟᱡᱽ ᱞᱮᱱᱟ᱾ ᱟᱨ ᱠᱩᱲᱤ ᱦᱚᱯᱚᱱᱟᱜ ᱥᱟᱡᱽ ᱥᱟᱯᱟᱵ ᱠᱟᱛᱮ ᱜᱚᱴᱟ ᱫᱤᱥᱚᱢ ᱫᱤᱥᱚᱢ ᱠᱚ ᱫᱟᱬᱟᱱ ᱠᱟᱱ ᱛᱟᱦᱮᱸᱫ᱾ ᱮᱱᱮᱡ ᱮᱱᱮᱡ ᱛᱮ, ᱥᱮᱨᱮᱧ ᱥᱮᱨᱮᱧ ᱛᱮ, ᱨᱟᱜ ᱨᱚᱫᱚᱱ ᱛᱟᱞᱟᱛᱮ ᱡᱮ ᱟᱵᱚᱨᱮᱱ ᱦᱩᱫᱩᱲ ᱫᱩᱨᱜᱟᱹ ᱫᱚᱭ ᱚᱠᱟᱭᱮᱱ ᱛᱟᱵᱚᱱᱟ, ᱟᱵᱚᱨᱮᱱ ᱦᱩᱫᱩᱲ ᱫᱩᱨᱜᱟᱹ ᱫᱚ ᱚᱠᱟ ᱥᱮᱱ ᱠᱚ ᱤᱫᱤ ᱠᱮᱫᱮᱭᱟ, ᱚᱠᱟ ᱥᱮᱱ ᱠᱚ ᱜᱚᱦᱚᱲ ᱤᱫᱤ ᱠᱮᱫᱮᱭᱟ, ᱜᱚᱡ ᱠᱮᱫᱮᱭᱟ ᱠᱚ ᱥᱮ ᱠᱚ ᱪᱮᱠᱟ ᱠᱮᱫᱮᱭᱟ᱾ ᱚᱱᱠᱟᱛᱮ ᱫᱤᱥᱚᱢ ᱫᱤᱥᱚᱢ ᱠᱚ ᱫᱟᱬᱟᱱᱟ ᱟᱨ ᱦᱟᱭᱨᱮ ᱦᱟᱭᱨᱮ ᱠᱚ ᱥᱮᱨᱮᱧᱟ᱾ ᱱᱚᱣᱟ ᱜᱮ ᱠᱟᱱᱟ ᱫᱟᱸᱥᱟᱭ᱾ ᱱᱤᱛᱚᱜᱟᱜ ᱢᱚᱰᱟᱨᱱ ᱡᱩᱜᱽ ᱨᱮ ᱟᱵᱚ ᱡᱩᱫᱤ ᱳᱭᱛᱤᱦᱟᱥᱤᱠ ᱜᱷᱚᱴᱚᱱᱟ ᱵᱚᱱ ᱧᱮᱞᱟ, ᱟᱵᱚ ᱡᱩᱫᱤ ᱤᱛᱤᱦᱟᱥ ᱵᱚᱱ ᱯᱟᱸᱡᱟᱭᱟ, ᱥᱟᱹᱨᱤᱜᱮ ᱟᱵᱚ ᱵᱚᱱ ᱧᱮᱞ ᱢᱟ ᱣᱤᱠᱤᱯᱤᱰᱤᱭᱟ ᱨᱮ, ᱟᱵᱚ ᱵᱚᱱ ᱧᱮᱞ ᱢᱟ ᱜᱩᱜᱩᱞ ᱠᱨᱳᱢ ᱵᱨᱟᱣᱡᱟᱨ ᱨᱮ ᱥᱮ ᱡᱟᱦᱟᱱᱟᱜ ᱥᱳᱥᱟᱞ ᱢᱤᱰᱤᱭᱟ ᱠᱚᱨᱮ, ᱡᱮ ᱚᱥᱩᱨ ᱡᱟᱹᱛ ᱫᱚ ᱢᱚᱦᱤᱥᱟᱥᱩᱨ ᱨᱮᱱ ᱵᱚᱝᱥᱚᱫᱷᱚᱨ ᱠᱟᱱᱟ ᱠᱚ᱾ ᱡᱮᱢᱚᱱ ᱱᱤᱛᱚᱜ ᱟᱵᱚ ᱵᱚᱱ ᱢᱮᱱ ᱮᱫᱟ, ᱛᱤᱞᱠᱟᱹ ᱵᱟᱵᱟ, ᱥᱤᱫᱷᱩ ᱠᱟᱹᱱᱦᱩ, ᱪᱟᱸᱫᱽ ᱵᱷᱟᱭᱨᱳ, ᱱᱩᱠᱩ ᱦᱚᱸ ᱢᱤᱫ ᱵᱤᱫᱟᱹᱞ ᱦᱚᱲ ᱜᱮᱠᱚ ᱛᱟᱦᱮᱸ ᱠᱟᱱᱟ, ᱢᱮᱱᱠᱷᱟᱱ ᱱᱤᱛᱚᱜ ᱵᱚᱸᱜᱟ ᱵᱟᱨᱟᱵᱟᱨᱤ ᱞᱮᱠᱟ ᱟᱵᱚ ᱵᱚᱱ ᱢᱟᱱᱟᱣᱮᱫ ᱠᱚᱣᱟ᱾ ᱚᱱᱠᱟ ᱜᱮ ᱧᱮᱞᱚᱜᱚᱜ ᱠᱟᱱᱟ, ᱢᱚᱦᱤᱥᱟᱥᱩᱨ ᱦᱚᱸ ᱟᱠᱚᱣᱟᱜ ᱚᱥᱩᱨ ᱡᱟᱹᱛ ᱨᱮᱱ ᱢᱤᱫ ᱦᱚᱲᱮ ᱛᱟᱦᱮᱸ ᱠᱟᱱᱟ᱾ ᱢᱚᱦᱤᱥᱟᱥᱩᱨ ᱨᱮᱱ ᱵᱚᱝᱥᱚᱫᱷᱚᱨ ᱫᱚ ᱠᱟᱱᱟ ᱠᱚ ᱚᱥᱩᱨ, ᱡᱟᱦᱟᱸᱭ ᱫᱚ ᱟᱵᱚᱣᱟᱜ ST ᱜᱟᱛᱟᱠ, ᱟᱵᱚᱣᱟᱜ ᱟᱹᱫᱤᱵᱟᱹᱥᱤ ᱜᱟᱛᱟᱠ ᱨᱮᱱ ᱦᱚᱲ ᱠᱟᱱᱟ ᱠᱚ᱾ ᱱᱤᱛᱚᱜ ᱩᱱᱠᱩ ᱥᱟᱱᱟᱢ ᱞᱮᱠᱟᱱᱟᱜ ᱥᱩᱡᱳᱜᱽ ᱥᱩᱵᱤᱫᱷᱟ, ᱥᱟᱱᱟᱢ ᱞᱮᱠᱟᱱᱟᱜ ᱦᱚᱠ ᱟᱹᱭᱫᱟᱹᱨ ᱠᱷᱚᱱ ᱠᱚ ᱪᱷᱩᱰᱟᱹᱨᱚᱜ ᱠᱟᱱᱟ, ᱡᱟᱦᱟᱸ ᱫᱚ ᱢᱩᱪᱟᱹᱫ ᱰᱟᱦᱟᱨ ᱨᱮ ᱢᱮᱱᱟᱜ ᱠᱚᱣᱟ᱾ ᱚᱱᱠᱟᱜᱮ ᱡᱮᱢᱚᱱ ᱟᱵᱚ ᱟᱹᱫᱤᱵᱟᱹᱥᱤ ᱟᱨᱚ ᱮᱴᱟᱜ ᱜᱟᱛᱟᱠ ᱨᱮᱱ ᱡᱟᱦᱟᱸᱭ ᱠᱚ, ᱢᱩᱱᱰᱟ, ᱳᱨᱟᱝ, ᱦᱳ, ᱵᱷᱩᱢᱤᱡᱽ, ᱠᱷᱟᱹᱲᱤᱭᱟ, ᱱᱩᱠᱩ ᱠᱚ ᱡᱮᱢᱚᱱ ᱠᱚ ᱦᱟᱱᱛᱮ ᱱᱟᱛᱮᱜ ᱠᱟᱱ ᱛᱟᱵᱚᱱᱟ᱾ ᱟᱥᱟᱢ ᱪᱟ ᱵᱟᱜᱟᱱ ᱨᱮᱱ ᱦᱚᱲ ᱱᱤᱛᱚᱜ ᱦᱚᱸ ST ᱨᱮᱱᱟᱜ ᱡᱟᱹᱛᱤ ᱡᱩᱲᱩ ᱟᱹᱣᱨᱤ ᱠᱚ ᱧᱟᱢᱟ᱾ ᱥᱟᱱᱟᱢ ᱞᱮᱠᱟᱱ ᱡᱷᱟᱲᱠᱷᱚᱸᱰ, ᱵᱤᱦᱟᱨ, ᱩᱲᱤᱥᱥᱟ, ᱟᱥᱟᱢ, ᱵᱮᱝᱜᱚᱞ, ᱥᱟᱱᱟᱢ ᱞᱮᱠᱟᱱ ᱡᱟᱭᱜᱟ ᱨᱮ ᱟᱵᱚ ᱠᱚ ᱯᱚᱥᱲᱟᱭᱮᱫ ᱵᱚᱱᱟ᱾ ᱟᱵᱚᱣᱟᱜ ᱵᱤᱥᱛᱷᱟᱯᱚᱱ ᱯᱟᱞᱟᱭᱚᱱ ᱦᱩᱭᱩᱜ ᱠᱟᱱᱟ, ᱟᱵᱚᱣᱟᱜ ᱦᱚᱠ ᱟᱹᱭᱫᱟᱹᱨ ᱠᱷᱚᱱ ᱵᱚᱱ ᱪᱷᱩᱰᱟᱹᱨᱚᱜ ᱠᱟᱱᱟ᱾ ᱛᱚ ᱚᱱᱠᱟᱜᱮ ᱢᱚᱦᱤᱥᱟᱥᱩᱨ ᱨᱮᱱ ᱵᱚᱝᱥᱚᱫᱷᱚᱨ ᱡᱟᱦᱟᱸᱭ ᱫᱚ ᱚᱥᱩᱨ ᱢᱮᱱᱟᱜ ᱠᱚᱣᱟ, ᱩᱱᱠᱩ ᱦᱚᱸ ᱱᱚᱝᱠᱟ ᱜᱮ ᱟᱹᱰᱤ ᱮᱴᱠᱮᱴᱚᱬᱮ ᱨᱮ ᱢᱮᱱᱟᱜ ᱠᱚᱣᱟ, ᱢᱮᱱᱠᱷᱟᱱ ᱩᱱᱠᱩ ᱫᱚ ᱟᱵᱚ ᱜᱟᱛᱟᱠ ᱨᱮᱱ ᱦᱚᱲ ᱠᱟᱱᱟ ᱠᱚ᱾ ᱚᱱᱟ ᱨᱮᱱᱟᱜ ᱯᱨᱚᱢᱟᱱ ᱯᱨᱩᱯᱷ ᱱᱚᱣᱟ ᱵᱨᱮᱠᱤᱝ ᱱᱤᱭᱩᱡᱽ ᱨᱮ ᱟᱸᱡᱚᱢ ᱛᱟᱵᱚᱱ ᱯᱮ᱾ पुरातन काल के असुरों के बारे में आपने कई कहानियां पढ़ी और देखी भी होगी, लेकिन आज हम आपको वर्तमान के असुरों से रूबरू करा रहे हैं। जशपुर के मनोरा विकासखंड के तीन गांव में इतिहास के पन्नों में दर्ज असुर आज भी निवासरत हैं। छत्तीसगढ़ में मात्र ये जशपुर जिले की पहाड़ी इलाके में रहते हैं। महिषासुर के वंशज माने जाने वाले असुरों की जनसंख्या पूरे देश में लगभग 7,500 और छत्तीसगढ़ में महज 250 है। असुर समाज आज विलुप्त होने के कगार पर है, पर सरकारी उपेक्षा का दंश झेल रहे असुर जशपुर की पहाड़ियों में बदहाली का जीवन जीने को मजबूर है। हम लोग का पुरखा था महिषासुर का पुरखा हम ही था, तो उसी का देख देख के हम लोग भी सीखा चाहे नहीं सीखा, लेकिन हम लोग को कोरवा लोग तो बहुत ध्यान दे रहा है, लेकिन असुर समाज को हमको ध्यान नहीं दे रहा है अभी। विलुप्ति की कगार पर पहुंच चुके असुर जनजाति के लोगों को अभी तक विशेष संरक्षित जनजाति का दर्जा नहीं मिला है, जबकि संख्या में कई ज्यादा पहाड़ी कोरवाओं के लिए कई योजनाएं हैं। असुर समाज के लोग शिक्षा और नौकरियों में सरकार से मदद चाहते हैं। हम महिषासुर के वंशज हैं और छत्तीसगढ़ एरिया है ये हमारा, जहाँ पे असुर जाति बहुत ही कम संख्या में है। और पहाड़ी कोरवा के मुकाबले देखा जाए तो सरकार यहाँ पे असुर जनजाति पे बहुत कम ध्यान दे रही है। ᱟᱸᱡᱚᱢ ᱠᱮᱜᱼᱟ ᱵᱚᱱ᱾ ᱚᱱᱟᱛᱮ ᱥᱟᱱᱟᱢ ᱟᱹᱫᱤᱵᱟᱹᱥᱤ ᱠᱚ ᱵᱟᱲᱟᱭ ᱞᱟᱹᱠᱛᱤ ᱠᱟᱱᱟ, ᱟᱵᱚᱣᱟᱜ ᱨᱮᱦᱮᱫ, ᱟᱵᱚᱣᱟᱜ ᱵᱩᱴᱟᱹ ᱫᱚ ᱪᱮᱫ ᱠᱟᱱᱟ, ᱟᱨ ᱚᱠᱟᱴᱟᱜ ᱢᱟᱦᱟ ᱫᱚ ᱨᱟᱹᱥᱠᱟᱹ ᱨᱮᱱᱟᱜ ᱟᱨ ᱚᱠᱟᱴᱟᱜ ᱢᱟᱦᱟ ᱫᱚ ᱫᱩᱠ ᱨᱮᱱᱟᱜ᱾ ᱫᱟᱸᱥᱟᱭ ᱫᱚ ᱱᱚᱝᱠᱟ ᱫᱚ ᱪᱷᱟᱹᱛᱤᱠ ᱡᱟᱹᱛ ᱥᱟᱛᱮ ᱛᱚᱞ ᱛᱚᱯᱚᱞ ᱠᱟᱛᱮ, ᱜᱟᱛᱮ ᱜᱟᱯᱟᱛᱮ ᱠᱟᱛᱮ ᱟᱵᱚ ᱫᱚ ᱨᱟᱹᱥᱠᱟᱹ ᱢᱮᱱᱛᱮ ᱫᱚ ᱟᱞᱚᱵᱚᱱ ᱢᱚᱱᱮ ᱢᱟ᱾ ᱱᱚᱣᱟ ᱫᱚ ᱫᱩᱠ ᱫᱟᱸᱥᱟᱭ ᱠᱟᱱ ᱛᱟᱵᱚᱱᱟ᱾ ᱟᱨ ᱫᱟᱸᱥᱟᱭ ᱵᱚᱱ ᱫᱟᱬᱟᱱᱟ, ᱫᱟᱸᱥᱟᱭ ᱵᱚᱱ ᱮᱱᱮᱡᱼᱟ, ᱢᱮᱱᱠᱷᱟᱱ ᱴᱟᱠᱟ ᱯᱚᱭᱥᱟ ᱨᱮᱱᱟᱜ ᱞᱳᱵᱷ ᱞᱟᱞᱚᱪ ᱛᱮ ᱫᱩᱨᱜᱟᱹ ᱢᱮᱞᱟ ᱥᱮ ᱫᱩᱨᱜᱟᱹ ᱢᱮᱲ ᱨᱮᱫᱚ ᱟᱞᱚᱵᱚᱱ ᱮᱱᱮᱡ ᱥᱮᱨᱮᱧ ᱢᱟ᱾ ᱪᱮᱫᱟᱜ ᱥᱮ ᱡᱟᱦᱟᱸ ᱚᱲᱟᱜ ᱨᱮ ᱟᱢᱨᱮᱱ ᱵᱚᱸᱜᱟ ᱵᱟᱨᱟᱵᱟᱨᱤ ᱦᱚᱲ ᱡᱟᱦᱟᱸᱭ ᱫᱚᱠᱚ ᱵᱚᱫ ᱟᱠᱟᱫᱮ, ᱚᱸᱰᱮ ᱟᱢ ᱪᱮᱠᱟᱛᱮᱢ ᱮᱱᱮᱡ ᱥᱮᱨᱮᱧ ᱨᱟᱹᱥᱠᱟᱹ ᱫᱟᱲᱮᱭᱟᱜᱼᱟ? ᱚᱸᱰᱮ ᱡᱩᱫᱤᱢ ᱮᱱᱮᱡ ᱥᱮᱨᱮᱧ ᱨᱟᱹᱥᱠᱟᱹᱭᱟ, ᱫᱤᱠᱩ ᱯᱩᱥᱤ ᱥᱮ ᱪᱷᱟᱹᱛᱤᱠ ᱡᱟᱹᱛ ᱠᱚᱠᱚ ᱢᱮᱱᱟ, "ᱵᱟᱝᱢᱟ, ᱱᱩᱠᱩᱣᱟᱜ ᱫᱚ ᱨᱟᱹᱥᱠᱟᱹ ᱨᱮᱱᱟᱜ ᱫᱤᱱ ᱠᱟᱱ ᱜᱮᱭᱟ, ᱚᱱᱟ ᱛᱮᱜᱮ ᱱᱤᱛᱚᱜ ᱥᱴᱮᱡᱽ ᱨᱮ ᱫᱮᱡ ᱠᱟᱛᱮᱫ ᱠᱤᱝᱵᱟ ᱫᱩᱨᱜᱟᱹ ᱢᱮᱞᱟ ᱨᱮ ᱥᱟᱢᱟᱝ ᱨᱮ ᱥᱚᱦᱚᱨ ᱥᱮᱴᱮᱨ ᱠᱟᱛᱮᱫ ᱟᱹᱰᱤ ᱪᱮᱴᱷᱟ ᱠᱚ ᱞᱩᱦᱩᱠᱮᱜᱼᱟ, ᱟᱹᱰᱤ ᱪᱮᱴᱷᱟ ᱠᱚ ᱮᱱᱮᱡ ᱥᱮᱨᱮᱧ ᱡᱚᱝ ᱠᱟᱱᱟ᱾" ᱱᱚᱣᱟ ᱠᱚ ᱟᱵᱚ ᱫᱚ ᱵᱟᱲᱟᱭ ᱞᱟᱹᱠᱛᱤ ᱠᱟᱱ ᱛᱟᱵᱚᱱᱟ᱾ ᱫᱩᱨᱜᱟᱹ ᱢᱮᱞᱟ ᱨᱮᱫᱚ ᱡᱮᱢᱚᱱ ᱵᱟᱵᱚᱱ ᱮᱱᱮᱡ ᱢᱟ, ᱫᱤᱥᱚᱢ ᱫᱤᱥᱚᱢ ᱵᱚᱱ ᱫᱟᱬᱟᱱ ᱢᱟ, ᱦᱮᱡ ᱠᱟᱛᱮ ᱜᱩᱨᱩ ᱵᱟᱵᱟ ᱴᱷᱮᱱ ᱵᱚᱱ ᱟᱵᱚᱣᱟᱜ ᱫᱩᱠ ᱥᱩᱠ ᱵᱚᱱ ᱞᱟᱹᱭ ᱢᱟ᱾ ᱫᱤᱥᱚᱢ ᱫᱟᱬᱟᱱ ᱪᱟᱞᱟᱜ ᱚᱠᱛᱚ ᱦᱚᱸ ᱜᱩᱨᱩ ᱵᱟᱵᱟ ᱵᱚᱱ ᱵᱟᱲᱟᱭ ᱦᱚᱪᱚᱭᱮ ᱢᱟ᱾ ᱱᱚᱣᱟ ᱠᱚᱜᱮ ᱟᱵᱚᱣᱟᱜ ᱠᱟᱱᱟ᱾ ᱢᱮᱱᱠᱷᱟᱱ ᱡᱮᱫᱤᱱ ᱦᱤᱞᱳᱜ ᱟᱵᱚ ᱟᱹᱫᱤᱵᱟᱹᱥᱤ ᱜᱟᱛᱟᱠ ᱨᱮᱱ ᱦᱚᱲ ᱵᱚᱫ ᱚᱪᱚᱭᱮᱱᱟᱭ, ᱟᱵᱚᱨᱮᱱ ᱛᱤᱞᱠᱟᱹ ᱵᱟᱵᱟᱣᱟᱜ ᱜᱩᱨᱩ ᱢᱟᱦᱟ ᱦᱤᱞᱳᱜ, ᱥᱤᱫᱷᱩ ᱠᱟᱹᱱᱦᱩ ᱪᱟᱸᱫᱽ ᱵᱷᱟᱭᱨᱚᱵᱟᱜ ᱜᱩᱨᱩ ᱢᱟᱦᱟ ᱦᱤᱞᱳᱜ, ᱜᱩᱨᱩ ᱜᱚᱢᱠᱮᱭᱟᱜ ᱜᱩᱨᱩ ᱢᱟᱦᱟ ᱦᱤᱞᱳᱜ ᱪᱮᱠᱟ ᱞᱮᱠᱟ ᱨᱮᱵᱚᱱ ᱨᱟᱹᱥᱠᱟᱹᱭᱟ? ᱚᱱᱠᱟᱜᱮ ᱫᱩᱨᱜᱟᱹ ᱯᱩᱡᱟᱹ ᱦᱤᱞᱳᱜ ᱦᱚᱸ ᱟᱵᱚᱣᱟᱜ ᱫᱚ ᱨᱟᱹᱥᱠᱟᱹ ᱨᱮᱱᱟᱜ ᱫᱚ ᱵᱟᱝ ᱠᱟᱱᱟ᱾ ᱟᱨ ᱱᱚᱝᱠᱟᱱᱟᱜ ᱥᱟᱶᱛᱟ ᱥᱚᱢᱟᱡᱽ ᱨᱮᱱᱟᱜ ᱞᱟᱹᱜᱤᱱᱟᱜ ᱵᱷᱟᱹᱜᱤᱱᱟᱜ ᱥᱟᱱᱟᱢ ᱞᱮᱠᱟᱱᱟᱜ ᱠᱷᱚᱵᱚᱨ ᱯᱟᱸᱡᱟ ᱜᱚᱴᱟᱭ ᱞᱟᱹᱜᱤᱫ, ᱥᱟᱱᱟᱢ ᱞᱮᱠᱟᱱᱟᱜ ᱦᱚᱠ ᱟᱹᱭᱫᱟᱹᱨ ᱵᱟᱲᱟᱭ ᱞᱟᱹᱜᱤᱫ ᱱᱚᱣᱟ ᱥᱟᱶᱛᱟ ᱮᱵᱷᱮᱱ YouTube channel like, comment, share ᱟᱨ ᱥᱟᱵᱥᱠᱨᱟᱭᱤᱵ ᱫᱚ ᱟᱞᱚ ᱜᱮᱵᱚᱱ ᱦᱤᱲᱤᱧ ᱢᱟ᱾ ᱢᱟ ᱮᱱᱠᱷᱟᱱ ᱱᱚᱣᱟ ᱠᱚ ᱞᱟᱹᱭ ᱵᱟᱲᱟ ᱠᱟᱛᱮᱫ ᱥᱟᱱᱟᱢ ᱫᱤᱥᱚᱢ ᱦᱚᱲ ᱠᱚ ᱫᱚᱦᱲᱟ ᱛᱮ ᱞᱟᱥᱟᱲᱦᱮᱫ ᱥᱟᱹᱜᱩᱱ ᱡᱚᱦᱟᱨ᱾